Welcome to my new vlog ᱡᱚᱴᱟ ᱠᱚ᱾ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱵᱤᱛᱮ ᱯᱟᱞᱮ ᱱᱟᱦᱟᱜ ᱱᱟᱯᱟᱭ ᱨᱮᱜᱮ ᱢᱮᱱᱟᱜ ᱯᱮᱭᱟ᱾ ᱟᱨ ᱛᱮᱦᱮᱧ ᱫᱚ ᱱᱟᱦᱟᱜ ᱛᱟᱵᱚᱱ ᱟᱥᱱᱟ ᱯᱟᱛᱟ, ᱛᱮᱦᱮᱧ ᱫᱚ 5 ᱛᱟᱹᱨᱤᱠᱷ ᱠᱟᱱᱟ ᱟᱨ ᱟᱥᱱᱟ ᱯᱟᱛᱟ᱾ ᱛᱮᱦᱮᱧ ᱢᱟ ᱥᱮᱛᱟᱜ ᱠᱷᱚᱱ ᱱᱟᱦᱟᱜ ᱵᱷᱤᱰᱤᱭᱳ ᱵᱮᱱᱟᱣ ᱤᱧ ᱦᱮᱡ ᱟᱠᱟᱱᱟ᱾ ᱟᱨ ᱠᱟᱹᱢᱤᱧ ᱥᱮᱱ ᱧᱚᱜ ᱞᱮᱱᱟ ᱠᱟᱹᱢᱤ ᱨᱮᱜᱮ, ᱟᱨ ᱟᱫᱚᱧ ᱢᱮᱱᱟ ᱵᱷᱤᱰᱤᱭᱳ ᱠᱚᱧ ᱵᱮᱱᱟᱣ ᱛᱟᱨᱟ ᱧᱚᱜ ᱠᱟᱜᱼᱟ᱾ ᱟᱨ ᱥᱮᱴᱮᱨ ᱩᱛᱟᱹᱨ ᱟᱠᱟᱱᱟ ᱵᱚᱱ, ᱟᱨ ᱡᱚᱛᱚ ᱠᱚᱜᱮ ᱥᱮᱴᱮᱨᱚᱜ ᱯᱮ ᱛᱟᱵᱚᱱ᱾ ᱟᱨ ᱛᱮᱦᱮᱧ ᱫᱚ ᱱᱟᱦᱟᱜ ᱪᱷᱚ ᱮᱱᱮᱡ, ᱜᱟᱯᱟ ᱫᱚ ᱦᱚ ᱥᱩᱥᱩᱱ ᱠᱚ ᱛᱟᱦᱮᱱᱟ, ᱟᱨ ᱢᱮᱭᱟᱝ ᱫᱚ ᱱᱟᱦᱟᱜ ᱟᱵᱚ ᱥᱟᱱᱛᱟᱲ ᱯᱟᱛᱟ ᱮᱱᱮᱡ ᱦᱩᱭᱩᱜᱼᱟ, ᱟᱥᱱᱟ ᱯᱟᱛᱟ᱾ ᱟᱨ ᱯᱟᱛᱟ ᱨᱮᱫᱚ ᱢᱚᱡᱟᱜ ᱜᱮᱭᱟ ᱢᱚᱡᱟ ᱫᱚ, ᱟᱨ ᱯᱩᱨᱟᱹ ᱢᱚᱡᱟᱜᱼᱟ᱾ ᱟᱨ ᱱᱚᱜᱼᱚᱭ ᱱᱚᱝᱠᱟ ᱥᱴᱮᱡᱽ ᱠᱚᱠᱚ ᱵᱮᱱᱟᱣ ᱟᱠᱟᱫ ᱱᱟᱦᱟᱜ ᱛᱟᱵᱚᱱ᱾ ᱟᱨ ᱱᱚᱜᱼᱚᱭ ᱱᱚᱝᱠᱟ ᱱᱟᱦᱟᱜ ᱥᱟᱡᱟᱣ ᱦᱩᱭ ᱟᱠᱟᱱᱟ ᱦᱩᱭ ᱢᱟ, ᱟᱨ ᱫᱟᱜ ᱛᱮ ᱱᱟᱦᱟᱜ ᱤᱭᱟᱹ ᱧᱚᱜ ᱟᱠᱟᱫ ᱫᱷᱩᱨᱩᱱ ᱦᱩᱥᱩ᱾ ᱟᱫᱚ ᱪᱮᱫ ᱦᱚᱸ ᱵᱟᱝ ᱠᱟᱱᱟ, ᱛᱮᱦᱮᱧ ᱫᱚ ᱱᱟᱦᱟᱜ ᱵᱚᱸᱜᱟ ᱵᱩᱨᱩᱭᱟᱠᱚ ᱟᱨ ᱜᱚᱰ ᱫᱟᱜ ᱠᱚᱠᱚ ᱤᱫᱤᱭᱟ᱾ ᱟᱨ ᱛᱮᱦᱮᱧ ᱫᱚ ᱱᱟᱦᱟᱜ ᱪᱷᱚ ᱮᱱᱮᱡ ᱛᱟᱵᱚᱱ ᱢᱮᱱᱟᱜᱼᱟ᱾ ᱟᱨ ᱱᱚᱰᱮ ᱯᱟᱛᱟ ᱮᱱᱮᱡ ᱡᱟᱦᱟᱸᱭ ᱠᱚ ᱱᱟᱦᱟᱜ ᱠᱚᱯᱮ ᱦᱤᱡᱩᱜᱼᱟ, ᱮᱱᱠᱷᱟᱱ ᱫᱚ ᱛᱟᱵᱚᱱ ᱡᱚᱛᱚ ᱠᱚᱜᱮ ᱱᱟᱦᱟᱜ ᱠᱟᱪᱟ ᱠᱚᱜᱮ ᱥᱟᱵ ᱠᱟᱛᱮᱫ ᱦᱤᱡᱩᱜ ᱢᱟ ᱛᱟᱵᱚᱱ᱾ ᱢᱟᱲᱟᱝ ᱫᱷᱟᱣ ᱢᱟ ᱠᱟᱪᱟ ᱟᱛᱮᱫ ᱠᱚᱠᱚ ᱮᱱᱮᱡ ᱦᱚᱪᱚᱭᱮᱫ ᱠᱚ ᱛᱟᱦᱮᱱᱟ, ᱟᱨ ᱱᱤᱭᱟᱹ ᱫᱷᱟᱣ ᱦᱚᱸ ᱠᱟᱪᱟ ᱟᱛᱮᱫ ᱫᱷᱟᱨᱟ ᱜᱮ, ᱚᱱᱠᱟ ᱫᱷᱟᱨᱟ ᱜᱮ ᱦᱩᱭᱩᱜᱼᱟ᱾ ᱟᱨ ᱱᱚᱜᱼᱚ ᱱᱚᱝᱠᱟ ᱥᱴᱮᱡᱽ ᱠᱚᱫᱚ ᱛᱟᱵᱚᱱ, ᱟᱨ ᱚᱱᱛᱮ ᱢᱟᱨᱠᱮᱴ ᱠᱚᱠᱚ ᱫᱚᱦᱚ ᱤᱫᱤ, ᱵᱮᱱᱟᱣ ᱤᱫᱤ ᱟᱠᱟᱫ, ᱟᱹᱰᱤ ᱜᱟᱱ ᱜᱮᱠᱚ ᱵᱮᱱᱟᱣ ᱤᱫᱤ ᱟᱠᱟᱫᱼᱟ, ᱡᱟᱦᱟᱸ ᱪᱮ ᱵᱮᱱᱟᱣ ᱠᱚ ᱪᱷᱩᱴᱟᱹᱣ ᱠᱟᱱᱟ᱾ ᱟᱨ ᱵᱷᱤᱲ ᱢᱟ ᱱᱟᱦᱟᱜ ᱠᱚ ᱵᱷᱤᱲᱚᱜ ᱠᱟᱱ ᱜᱮᱭᱟ᱾ ᱟᱨ ᱱᱚᱰᱮ ᱛᱟᱵᱚᱱ ᱢᱚᱱᱫᱤᱨ ᱨᱮ ᱱᱟᱦᱟᱜ ᱛᱮᱦᱮᱧ ᱫᱚᱠᱚ ᱵᱚᱸᱜᱟ ᱵᱩᱨᱩᱭᱟ, ᱫᱟᱜ ᱠᱚᱠᱚ ᱨᱟᱠᱟᱵᱟ᱾ ᱟᱨ ᱱᱚᱰᱮ ᱫᱚ ᱵᱚᱱ ᱯᱩᱨᱟᱹ ᱱᱟᱦᱟᱜ ᱠᱚ ᱯᱷᱳᱴᱳᱜᱼᱟ᱾ ᱟᱨ ᱥᱟᱡᱟᱣ ᱠᱚ ᱱᱚᱝᱠᱟ ᱠᱚ ᱥᱟᱡᱟᱣ ᱟᱠᱟᱫᱼᱟ᱾ ᱱᱟᱭᱤᱴ ᱵᱮᱲᱟ ᱫᱚ ᱪᱮᱦᱨᱟ ᱧᱮᱞᱚᱜᱼᱟ, ᱪᱤᱠᱟᱹᱛᱮ ᱪᱮ ᱫᱟᱨᱮ ᱠᱚᱠᱚ ᱥᱟᱡᱟᱣ ᱧᱚᱜ ᱟᱠᱟᱫᱼᱟ ᱱᱟᱦᱟᱜ, ᱞᱟᱭᱤᱴ ᱠᱚ ᱱᱟᱦᱟᱜ ᱢᱮᱱᱟᱜ ᱧᱚᱜ ᱛᱟᱵᱚᱱ, ᱦᱮᱸ ᱪᱮ᱾ ᱟᱨ ᱢᱚᱱᱫᱤᱨ ᱚᱱᱛᱮ ᱧᱮᱞᱚᱜ ᱠᱟᱱᱟ᱾ ᱟᱨ ᱫᱟᱜ ᱦᱚᱸᱭ ᱫᱟᱜ ᱜᱮᱭᱟ ᱱᱟᱦᱟᱜ, ᱡᱟᱦᱟᱸ ᱯᱷᱚᱲᱚ ᱨᱮ ᱪᱮ ᱦᱚᱲ ᱤᱱᱟᱹᱜ ᱛᱮᱦᱮᱧ ᱫᱚ ᱱᱟᱦᱟᱜ ᱵᱟᱠᱚ ᱵᱷᱤᱲᱚᱜᱼᱟ᱾ ᱟᱨ ᱵᱷᱤᱲ ᱫᱚᱠᱚ ᱵᱷᱤᱲ ᱤᱫᱤᱜᱼᱟ, ᱵᱟᱹᱭ ᱵᱟᱹᱭ ᱛᱮ ᱱᱟᱦᱟᱜ ᱠᱚ ᱵᱷᱤᱲᱚᱜᱼᱟ᱾ ᱟᱨ ᱵᱟᱰᱟᱭ ᱠᱮᱫ ᱠᱷᱟᱱ ᱠᱚ ᱫᱤᱥᱚᱢ ᱦᱚᱲ ᱠᱚ ᱵᱟᱰᱟᱭᱟ, ᱟᱨ ᱱᱚᱣᱟ ᱨᱮᱭᱟᱜ ᱥᱮᱨᱮᱧ ᱠᱚ ᱟᱹᱰᱤ ᱡᱳᱨ ᱵᱷᱟᱭᱨᱟᱞᱚᱜᱼᱟ᱾ ᱟᱨ ᱡᱟᱦᱟᱸ ᱪᱮ ᱟᱥᱱᱟ ᱯᱟᱛᱟ ᱠᱚᱨᱮᱱᱟᱜ ᱥᱮᱨᱮᱧ ᱠᱚ, ᱦᱮᱸ ᱪᱮ, ᱟᱹᱰᱤ ᱡᱳᱨ ᱛᱮᱫ ᱜᱮ ᱵᱷᱟᱭᱨᱟᱞᱚᱜᱼᱟ᱾ ᱟᱨ ᱟᱹᱰᱤ ᱱᱟᱯᱟᱭ ᱵᱩᱡᱷᱟᱹᱜᱼᱟ᱾ ᱟᱨ ᱮᱠᱡᱟᱢ ᱠᱚ ᱪᱟᱵᱟ ᱤᱫᱤᱭᱮᱱᱟ ᱦᱚᱲ ᱠᱚᱣᱟᱜ ᱯᱟᱞᱮᱱ, ᱟᱨ ᱟᱞᱮᱭᱟᱜ ᱦᱚᱸ ᱪᱟᱵᱟ ᱤᱫᱤ ᱟᱠᱟᱱᱟ, ᱢᱤᱫᱴᱟᱝ ᱜᱟᱱ ᱥᱟᱨᱮᱡ ᱟᱠᱟᱱᱟ ᱱᱟᱦᱟᱜ, ᱡᱟᱦᱟᱸ ᱯᱷᱚᱲᱚ ᱨᱮ ᱪᱮ ᱢᱚᱡᱟ ᱵᱩᱡᱷᱟᱹᱜ ᱠᱟᱱᱟ, ᱴᱟᱭᱤᱢ ᱧᱟᱢ ᱮᱱᱟ, ᱨᱟᱹᱥᱠᱟᱹ, ᱟᱨ ᱢᱟᱭᱤᱱᱰ ᱠᱚ ᱯᱷᱨᱮᱥ ᱫᱷᱟᱨᱟ ᱵᱩᱡᱷᱟᱹᱜᱼᱟ, ᱦᱮᱸ ᱪᱮ᱾ ᱟᱨ ᱱᱚᱰᱮ ᱫᱚ ᱱᱟᱦᱟᱜ ᱛᱟᱵᱚᱱ ᱪᱷᱚ ᱮᱱᱮᱡ ᱦᱩᱭᱩᱜᱼᱟ, ᱡᱟᱦᱟᱸ ᱪᱮ ᱛᱮᱦᱮᱧ ᱧᱤᱫᱟᱹ ᱱᱟᱦᱟᱜ ᱦᱩᱭᱩᱜᱼᱟ᱾ ᱟᱨ ᱱᱚᱝᱠᱟ ᱠᱚ ᱥᱟᱡᱟᱣ ᱧᱚᱜ ᱟᱠᱟᱫᱼᱟ ᱟᱨ ᱱᱟᱯᱟᱭ ᱧᱮᱞᱚᱜ ᱠᱟᱱᱟ᱾ ᱟᱨ ᱱᱚᱣᱟ ᱟᱹᱛᱩ ᱫᱚ ᱱᱟᱦᱟᱜ ᱟᱹᱣᱨᱤ ᱠᱚ ᱥᱟᱡᱟᱣᱟ, ᱱᱚᱣᱟ ᱥᱟᱭᱤᱰ ᱫᱚ᱾ ᱟᱨ ᱱᱟᱦᱟᱜ ᱛᱮᱫᱚ ᱱᱟᱦᱟᱜ ᱠᱚ ᱥᱟᱡᱟᱣ ᱟᱠᱟᱫᱼᱟ ᱚᱱᱛᱮ ᱡᱟᱦᱟᱸ ᱥᱮᱫ ᱤᱧ ᱪᱟᱞᱟᱜ ᱠᱟᱱᱟ᱾ ᱟᱨ ᱱᱚᱜᱼᱚ ᱱᱚᱝᱠᱟ ᱛᱟᱵᱚᱱ ᱠᱚ ᱥᱟᱡᱟᱣ ᱵᱟᱲᱟ ᱟᱠᱟᱫᱼᱟ, ᱦᱮᱸ ᱪᱮ᱾ ᱟᱨ ᱱᱚᱛᱮ ᱠᱷᱚᱱ ᱱᱚᱜᱼᱚ ᱱᱚᱝᱠᱟ ᱧᱮᱞᱚᱜ ᱠᱟᱱᱟ᱾ ᱟᱨ ᱚᱱᱟ ᱠᱚᱨᱮ ᱫᱚᱠᱟᱱ ᱠᱚ ᱵᱟᱹᱭᱥᱟᱹᱣ ᱠᱟᱜᱼᱟ, ᱯᱮᱲᱟ ᱠᱚᱠᱚ ᱦᱮᱡ ᱤᱫᱤᱜ ᱠᱟᱱᱟ ᱵᱟᱹᱭ ᱵᱟᱹᱭ ᱛᱮ᱾ ᱟᱨ ᱥᱟᱢᱟᱱ ᱠᱚ ᱱᱟᱦᱟᱜ ᱠᱚ ᱟᱹᱜᱩ ᱤᱫᱤᱭᱮᱫᱼᱟ ᱡᱚᱛᱚ ᱠᱚᱜᱮ᱾ ᱟᱨ ᱵᱟᱹᱭ ᱵᱟᱹᱭ ᱛᱮ ᱱᱟᱦᱟᱜ ᱵᱷᱤᱲᱚᱜ ᱟᱠᱚ᱾ ᱟᱨ ᱛᱮᱦᱮᱧ ᱫᱚ ᱱᱟᱦᱟᱜ ᱤᱱᱟᱹᱜ ᱫᱚ ᱵᱟᱠᱚ ᱵᱷᱤᱲᱚᱜᱼᱟ, ᱜᱟᱯᱟ ᱠᱷᱚᱱ ᱫᱚᱠᱚ ᱵᱷᱤᱲᱚᱜᱼᱟ, ᱦᱚᱦᱚ ᱠᱚ ᱵᱷᱤᱲᱚᱜᱼᱟ᱾ ᱡᱚᱛᱚ ᱠᱚᱜᱮ ᱥᱮᱴᱮᱨᱚᱜ ᱢᱟ ᱛᱟᱵᱚᱱ᱾ ᱟᱨ ᱡᱚᱛᱚ ᱠᱚᱜᱮ ᱠᱟᱪᱟ ᱥᱟᱵ ᱟᱛᱮᱫ ᱥᱮᱴᱮᱨᱚᱜ ᱢᱟ᱾ ᱟᱨ ᱡᱟᱦᱟᱸ ᱪᱮ ᱱᱟᱦᱟᱜ ᱱᱚᱣᱟ ᱠᱩᱞᱦᱤ, ᱞᱟᱛᱟᱨ ᱠᱩᱞᱦᱤ, ᱚᱸᱰᱮ ᱫᱚ ᱱᱟᱦᱟᱜ ᱛᱟᱵᱚᱱ ᱥᱟᱡᱟᱣ ᱧᱚᱜ ᱟᱠᱟᱫ ᱠᱚ᱾ ᱚᱱᱟ ᱠᱚᱨᱮ ᱫᱚ, ᱱᱚᱛᱮ ᱫᱚ ᱯᱩᱨᱟᱹ ᱠᱚ ᱥᱟᱡᱟᱣ ᱧᱚᱜ ᱟᱠᱟᱫ, ᱢᱟᱱᱮ ᱡᱷᱟᱞᱚᱨ ᱜᱮᱠᱚ ᱟᱠᱟ ᱧᱚᱜ ᱟᱠᱟᱫ᱾ ᱟᱨ ᱵᱷᱤᱛ ᱠᱚᱢᱟ ᱠᱚ ᱯᱚᱛᱟᱣ ᱜᱮᱭᱟ, ᱱᱮᱛᱟᱨ ᱢᱟ ᱯᱮ ᱵᱟᱰᱟᱭ ᱜᱮᱭᱟ ᱵᱚᱱ᱾ ᱟᱨ ᱱᱚᱣᱟ ᱡᱟᱭᱜᱟ ᱨᱮ ᱢᱟᱲᱟᱝ ᱫᱚ ᱯᱟᱲᱟ ᱦᱩᱭᱩᱜ ᱛᱟᱦᱮᱱ, ᱟᱨ ᱱᱮᱛᱟᱨ ᱫᱚ ᱵᱟᱝᱜᱮ᱾ ᱪᱤᱠᱟᱹᱛᱮ ᱪᱮ ᱦᱚᱲ ᱢᱮᱱᱮᱡᱽ ᱢᱩᱥᱠᱤᱞ ᱠᱟᱱᱟ᱾ ᱥᱚᱨᱴ ᱫᱷᱟᱨᱟ ᱜᱮᱭᱟ, ᱮᱱᱠᱷᱟᱱ ᱯᱟᱛᱟ ᱵᱷᱤᱲ ᱛᱮ ᱱᱟᱦᱟᱜ ᱯᱮᱲᱟ ᱠᱚ ᱱᱟᱦᱟᱜ ᱪᱮᱫ ᱞᱮᱠᱟ ᱠᱚ ᱦᱮᱡ ᱤᱫᱤᱜ ᱠᱟᱱᱟ, ᱤᱧ ᱱᱟᱦᱟᱜ ᱤᱧ ᱫᱮᱠᱷᱟᱣ ᱤᱫᱤᱭᱟᱯᱮᱭᱟ᱾ ᱩᱱᱠᱩ ᱯᱮ ᱧᱮᱞᱮᱫ ᱠᱚᱣᱟ, ᱡᱟᱦᱟᱸ ᱞᱮᱠᱟ ᱛᱟᱲᱟᱢ ᱟᱠᱟᱫ ᱠᱤᱱ ᱩᱱᱠᱤᱱ ᱵᱟᱨ ᱦᱚᱲ᱾ ᱯᱮᱲᱟ ᱠᱚᱠᱚ ᱦᱮᱡ ᱤᱫᱤᱜ ᱠᱟᱱᱟ, ᱫᱚᱠᱟᱱ ᱵᱟᱡᱟᱨ ᱠᱚᱠᱚ ᱟᱹᱜᱩᱭᱮᱫᱼᱟ, ᱠᱩᱲᱤ ᱜᱤᱫᱽᱨᱟᱹ ᱠᱚᱦᱚᱸ ᱠᱚ ᱦᱮᱡ ᱤᱫᱤᱜ ᱠᱟᱱᱟ᱾ ᱯᱟᱛᱟ ᱨᱮᱢᱟ ᱢᱚᱡᱟ ᱵᱩᱡᱷᱟᱹᱜᱼᱟ᱾ ᱟᱨ ᱡᱚᱛᱚ ᱠᱚᱜᱮ ᱥᱮᱴᱮᱨᱚᱜ ᱢᱟ ᱛᱟᱵᱚᱱ, ᱨᱟᱹᱥᱠᱟᱹᱭᱟᱵᱚᱱ, ᱤᱱᱡᱚᱭᱟᱵᱚᱱ᱾ ᱟᱨ ᱡᱚᱛᱚ ᱠᱚᱜᱮ ᱱᱟᱦᱟᱜ ᱠᱟᱪᱟ ᱠᱚ ᱥᱟᱵ ᱠᱟᱜ ᱯᱮ ᱥᱟᱱᱛᱟᱲ ᱦᱚᱲ ᱠᱚᱫᱚ᱾ ᱟᱨ ᱠᱩᱲᱤ ᱠᱚᱫᱚ ᱥᱟᱹᱲᱤ ᱠᱚᱣᱟ ᱠᱚ, ᱩᱱᱠᱩ ᱢᱟ ᱵᱟᱰᱟᱭ ᱜᱮᱭᱟᱵᱚᱱ ᱱᱟᱦᱟᱜ, ᱦᱮᱸ ᱪᱮ ᱵᱟᱝᱟ? ᱟᱨ ᱫᱚᱠᱟᱱ ᱵᱟᱡᱟᱨ ᱠᱚ ᱱᱤᱛᱚᱜ ᱠᱷᱚᱱ ᱜᱮ ᱱᱟᱦᱟᱜ ᱮᱦᱚᱵ ᱮᱱᱟ, ᱥᱤᱛᱩᱝ ᱫᱤᱱ ᱠᱟᱱᱟ᱾ ᱟᱨ ᱱᱚᱰᱮ ᱫᱚ ᱦᱟᱺᱰᱤ ᱧᱟᱢᱚᱜᱼᱟ, ᱱᱚᱰᱮ ᱦᱟᱺᱰᱤ ᱜᱮ ᱱᱟᱦᱟᱜ ᱠᱚ ᱦᱟᱴ ᱯᱮᱨᱮᱡ ᱠᱟᱜᱼᱟ ᱱᱚᱝᱠᱟᱛᱮ᱾ ᱟᱨ ᱱᱚᱜᱼᱚᱭ ᱱᱚᱝᱠᱟ ᱱᱟᱦᱟᱜ ᱥᱟᱡᱟᱣ ᱠᱚ ᱛᱟᱵᱚᱱ ᱪᱟᱹᱞᱩ ᱟᱠᱟᱱᱟ᱾ ᱚᱱᱛᱮ ᱨᱤᱧ ᱠᱮᱢᱨᱟ ᱧᱚᱜᱮᱫ ᱠᱚ ᱛᱟᱦᱮᱱᱟ ᱟᱭᱳ ᱛᱟᱠᱚ, ᱩᱱᱠᱩ ᱡᱟᱦᱟᱸᱭ ᱪᱮ ᱛᱩᱨᱵᱩᱡᱽ ᱠᱚ ᱤᱭᱟᱹ ᱟᱠᱟᱫ, ᱩᱱᱠᱩ ᱠᱚ ᱟᱹᱲᱤᱥ ᱧᱚᱜᱚᱜ ᱠᱟᱱ ᱜᱮᱭᱟ᱾ ᱢᱮᱱᱟ ᱠᱚ, "ᱱᱚᱣᱟ ᱠᱚ ᱪᱮ ᱯᱟᱞᱮᱱᱮ ᱠᱮᱢᱨᱟᱭᱮᱫᱼᱟ?" ᱟᱫᱚ ᱪᱮᱫ ᱦᱚᱸ ᱵᱟᱝ ᱠᱟᱱᱟ, ᱠᱮᱢᱨᱟ ᱨᱮᱭᱟᱜ ᱵᱮᱱᱟᱣ ᱵᱷᱟᱹᱭ ᱵᱚᱱ ᱠᱮᱢᱨᱟ ᱠᱟᱜ ᱠᱟᱱᱟ᱾ ᱱᱚᱝᱠᱟ ᱠᱚ ᱥᱟᱡᱟᱣ ᱤᱫᱤᱭᱮᱫᱼᱟ᱾ ᱱᱚᱣᱟ ᱠᱚᱨᱮ ᱱᱟᱦᱟᱜ ᱫᱚᱠᱟᱱ ᱵᱟᱡᱟᱨ ᱯᱩᱨᱟᱹ ᱵᱟᱹᱭᱥᱟᱹᱣ ᱩᱛᱟᱹᱨᱚᱜᱼᱟ᱾ ᱟᱨ ᱱᱚᱜᱼᱚᱭ ᱱᱚᱝᱠᱟ ᱱᱟᱦᱟᱜ ᱥᱟᱡᱟᱣ ᱠᱚ ᱛᱟᱵᱚᱱ ᱪᱟᱹᱞᱩ ᱟᱠᱟᱱᱟ᱾ ᱚᱱᱛᱮ ᱨᱤᱧ ᱠᱮᱢᱨᱟ ᱧᱚᱜᱮᱫ ᱠᱚ ᱛᱟᱦᱮᱱᱟ ᱟᱭᱳ ᱛᱟᱠᱚ, ᱩᱱᱠᱩ ᱡᱟᱦᱟᱸᱭ ᱪᱮ ᱛᱩᱨᱵᱩᱡᱽ ᱠᱚ ᱤᱭᱟᱹ ᱟᱠᱟᱫ, ᱩᱱᱠᱩ ᱠᱚ ᱟᱹᱲᱤᱥ ᱧᱚᱜᱚᱜ ᱠᱟᱱ ᱜᱮᱭᱟ᱾ ᱢᱮᱱᱟ ᱠᱚ, "ᱱᱚᱣᱟ ᱠᱚ ᱪᱮ ᱯᱟᱞᱮᱱᱮ ᱠᱮᱢᱨᱟᱭᱮᱫᱼᱟ?" ᱟᱫᱚ ᱪᱮᱫ ᱦᱚᱸ ᱵᱟᱝ ᱠᱟᱱᱟ, ᱠᱮᱢᱨᱟ ᱨᱮᱭᱟᱜ ᱵᱮᱱᱟᱣ ᱵᱷᱟᱹᱭ ᱵᱚᱱ ᱠᱮᱢᱨᱟ ᱠᱟᱜ ᱠᱟᱱᱟ᱾ ᱱᱚᱝᱠᱟ ᱠᱚ ᱥᱟᱡᱟᱣ ᱤᱫᱤᱭᱮᱫᱼᱟ᱾ ᱱᱚᱣᱟ ᱠᱚᱨᱮ ᱱᱟᱦᱟᱜ ᱫᱚᱠᱟᱱ ᱵᱟᱡᱟᱨ ᱯᱩᱨᱟᱹ ᱵᱟᱹᱭᱥᱟᱹᱣ ᱩᱛᱟᱹᱨᱚᱜᱼᱟ᱾